ᱩᱯᱟᱹᱞ ᱵᱟᱦᱟ ᱫᱟᱜ ᱨᱮᱜᱮ ᱜᱚᱥᱚᱭᱮᱱᱟ᱾ ᱡᱮᱮᱢᱮᱢᱟᱜ ᱦᱟᱹᱨᱭᱟᱹᱲ ᱪᱤᱲ ᱦᱤᱯᱤᱲ ᱦᱤᱯᱤᱲ ᱚᱴᱟᱝ ᱟᱠᱟᱱ ᱜᱮ ᱛᱟᱦᱮᱸᱭᱮᱱᱟ᱾ ᱥᱟᱱᱟᱢ ᱠᱚᱜᱮ ᱡᱚᱦᱟᱨ᱾ ᱚᱞ ᱤᱛᱩᱱ ᱨᱮᱱᱟᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱡᱷᱚᱛᱚ ᱠᱚᱜᱮ ᱠᱚᱢ ᱵᱮᱥᱤ ᱵᱚᱱ ᱵᱟᱰᱟᱭ ᱟᱠᱟᱫᱟ, ᱡᱷᱟᱲᱠᱷᱚᱸᱰ ᱨᱮᱱ ᱢᱩᱠᱠᱷᱚᱢᱚᱱᱛᱨᱤ ᱤᱰᱤ ᱠᱚ ᱮᱨᱮᱥᱴ ᱠᱮᱫᱮᱭᱟ᱾ ᱥᱟᱶᱛᱮ ᱱᱟᱣᱟ ᱢᱩᱠᱠᱷᱚᱢᱚᱱᱛᱨᱤ ᱵᱮᱱᱟᱣ ᱮᱱᱟᱭ ᱡᱮᱮᱢᱮᱢ ᱨᱮᱱ ᱮᱢᱮᱞᱮ ᱪᱟᱢᱯᱟᱭ ᱥᱚᱨᱮᱱ ᱜᱚᱢᱠᱮ᱾ ᱟᱹᱰᱤ ᱦᱚᱲ ᱜᱮ ᱵᱟᱝᱵᱚᱱ ᱵᱟᱰᱟᱭᱟ ᱤᱰᱤ ᱫᱚ ᱪᱮᱫ ᱠᱟᱱᱟ ᱥᱮ ᱱᱩᱠᱩᱣᱟᱜ ᱠᱟᱹᱢᱤ ᱫᱚ ᱪᱮᱫ ᱠᱟᱱᱟ᱾ ᱤᱰᱤ ᱨᱮᱱᱟᱜ ᱯᱩᱨᱟᱹ ᱧᱩᱛᱩᱢ ᱦᱩᱭᱩᱜ ᱠᱟᱱᱟ ᱮᱱᱯᱷᱳᱨᱥᱢᱮᱱᱴ ᱰᱟᱭᱨᱮᱠᱴᱚᱨᱮᱴ᱾ ᱱᱩᱠᱩ ᱫᱚ ᱥᱮᱱᱴᱨᱟᱞ ᱜᱚᱵᱷᱚᱨᱱᱢᱮᱱᱴ ᱨᱮᱱ ᱢᱤᱫ ᱤᱱᱵᱷᱮᱥᱴᱤᱜᱮᱥᱚᱱ ᱮᱡᱮᱱᱥᱤ ᱠᱟᱱᱟ ᱠᱚ᱾ ᱤᱰᱤ ᱮᱡᱮᱱᱥᱤ ᱠᱚᱣᱟᱜ ᱠᱟᱹᱢᱤ ᱫᱚ ᱦᱩᱭᱩᱜ ᱠᱟᱱᱟ foreign exchange and money laundering ᱨᱮᱱᱟᱜ ᱤᱱᱵᱷᱮᱥᱴᱤᱜᱮᱥᱚᱱ ᱮᱱᱰ ᱤᱱᱠᱩᱣᱟᱨᱤ ᱠᱚ ᱠᱚᱨᱟᱣᱟ᱾ ᱵᱤᱡᱚᱭ ᱢᱟᱞᱞᱟ bank loan default, Saradha chit fund scam R Lalit Modi and IPL money laundering cases ᱱᱩᱠᱩ ᱜᱮᱠᱚ ᱦᱮᱱᱰᱮᱞᱮᱫ ᱛᱟᱦᱮᱱᱟ᱾ ᱚᱱᱟᱛᱮ ᱤᱰᱤ ᱠᱚᱫᱚ ᱤᱱᱰᱤᱭᱟ ᱨᱮᱱ ᱢᱮᱠᱥᱤᱢᱟᱢ ᱦᱚᱲ ᱜᱮᱵᱚᱱ ᱪᱤᱱᱦᱟᱹᱣ ᱟᱠᱟᱫ ᱠᱚᱣᱟ᱾ ᱱᱩᱠᱩᱣᱟᱜ ᱦᱮᱰ ᱠᱣᱟᱴᱟᱨ ᱫᱚ ᱱᱤᱭᱩ ᱫᱤᱞᱞᱤ ᱨᱮ ᱢᱮᱱᱟᱜ ᱟᱠᱟᱫᱟ᱾ ᱱᱚᱣᱟ ᱫᱚ 1956 ᱥᱟᱞ ᱨᱮᱠᱚ ᱵᱮᱨᱮᱫ ᱨᱟᱠᱟᱵ ᱞᱮᱫ ᱛᱟᱦᱮᱱᱟ᱾ ᱤᱰᱤ ᱠᱚᱫᱚ Department of Revenue, Ministry of Finance, Government of India ᱠᱟᱱᱟ ᱠᱚ᱾ ᱱᱤᱛ ᱫᱷᱟᱹᱵᱤᱡ ᱛᱮ ᱤᱰᱤ ᱠᱚ ᱡᱟ ᱧᱮᱞ ᱧᱟᱢᱚᱜ ᱠᱟᱱᱟ, ᱩᱯᱟᱹᱞ ᱵᱟᱦᱟ ᱨᱮᱱ ᱮᱢᱮᱞᱮ ᱮᱢᱯᱤ ᱠᱚᱣᱟᱜ ᱤᱱᱵᱷᱮᱥᱴᱤᱜᱮᱥᱚᱱ ᱫᱚ ᱵᱟᱝ ᱠᱚ ᱠᱚᱨᱟᱣ ᱮᱫᱟ᱾ ᱵᱟᱹᱠᱤ ᱮᱴᱟᱜ ᱯᱟᱨᱴᱤ ᱨᱮᱱ ᱮᱢᱮᱞᱮ ᱮᱢᱯᱤ ᱠᱚᱣᱟᱜ ᱚᱲᱟᱜ ᱫᱩᱣᱟᱹᱨ ᱠᱚᱫᱚ ᱠᱚ ᱞᱚᱥᱚᱫ ᱪᱟᱵᱟ ᱠᱮᱜᱼᱟ᱾ ᱪᱮᱫᱟᱜ ᱩᱯᱟᱹᱞ ᱵᱟᱦᱟ ᱨᱮᱱ ᱮᱢᱮᱞᱮ ᱮᱢᱯᱤ ᱠᱚ ᱠᱤ ᱵᱟᱝ ᱠᱚ ᱠᱩᱢᱵᱽᱲᱩᱭᱮᱫᱟ? ᱵᱟᱪᱷᱟᱣ ᱵᱟᱪᱷᱟᱣ ᱠᱟᱛᱮ ᱮᱴᱟᱜ ᱯᱟᱨᱴᱤ ᱨᱮᱱ ᱜᱮᱠᱚ ᱴᱟᱨᱜᱮᱴ ᱮᱫ ᱠᱚᱣᱟ ᱪᱮᱫᱟᱜ? ᱱᱚᱣᱟ ᱤᱫᱤ ᱠᱟᱛᱮ ᱟᱯᱮᱭᱟᱜ ᱪᱮᱫ ᱚᱯᱤᱱᱤᱭᱚᱱ ᱠᱟᱱᱟ, ᱞᱟᱛᱟᱨ ᱨᱮ ᱠᱚᱢᱮᱱᱴ ᱠᱟᱛᱮ ᱚᱵᱚᱥᱥᱳᱭ ᱵᱟᱲᱟᱭ ᱦᱚᱪᱚᱧ ᱯᱮ᱾ ᱡᱮᱮᱢᱮᱢ ᱨᱮᱱ ᱥᱟᱯᱳᱨᱴᱟᱨᱥ ᱠᱚᱣᱟᱜ ᱢᱚᱪᱟ ᱠᱷᱚᱱ ᱟᱸᱡᱚᱢᱚᱜ ᱠᱟᱱᱟ ᱵᱟᱝᱢᱟ ᱩᱯᱟᱹᱞ ᱵᱟᱦᱟ ᱥᱚᱨᱠᱟᱨ ᱠᱚ ᱢᱚᱱᱮ ᱞᱮᱫ ᱛᱟᱦᱮᱱᱟ ᱱᱮᱥ, ᱢᱮᱱᱫᱚ 2024 ᱨᱮᱱᱟᱜ ᱱᱚᱵᱷᱮᱢᱵᱚᱨ ᱰᱤᱥᱮᱢᱵᱚᱨ ᱥᱮᱫ ᱡᱷᱟᱲᱠᱷᱚᱸᱰ ᱞᱮᱡᱤᱥᱞᱮᱴᱤᱵᱷ ᱮᱥᱮᱢᱵᱞᱤ ᱤᱞᱮᱠᱥᱚᱱ ᱢᱮᱱᱟᱜ ᱟᱠᱟᱫᱟ, ᱡᱟᱦᱟᱸ ᱫᱚ ᱵᱤᱫᱷᱟᱱ ᱥᱚᱵᱷᱟ ᱵᱷᱳᱴ ᱧᱩᱛᱩᱢ ᱛᱮᱵᱚᱱ ᱵᱟᱰᱟᱭᱟ᱾ ᱱᱚᱣᱟ ᱤᱞᱮᱠᱥᱚᱱ ᱨᱮᱫᱚ ᱢᱩᱠᱠᱷᱚᱢᱚᱱᱛᱨᱤ ᱵᱟᱪᱷᱟᱣᱟᱭ, ᱱᱚᱣᱟ ᱫᱚ ᱠᱚᱢ ᱵᱮᱥᱤ ᱡᱚᱛᱚ ᱦᱚᱲ ᱵᱚᱱ ᱵᱟᱰᱟᱭᱟ᱾ ᱱᱚᱣᱟ ᱞᱟᱦᱟ ᱜᱮ ᱡᱮᱮᱢᱮᱢ ᱨᱮᱱ ᱥᱚᱨᱠᱟᱨ ᱞᱟᱲᱟᱣ ᱨᱮᱱᱟᱜ ᱠᱚ ᱪᱮᱥᱴᱟᱭᱮᱫ ᱛᱟᱦᱮᱱᱟ, ᱢᱮᱱᱠᱷᱟᱱ ᱵᱟᱝ ᱠᱚ ᱥᱟᱠᱥᱮᱥ ᱞᱮᱱᱟ᱾ ᱱᱚᱱᱛᱮ ᱡᱟᱞ ᱪᱟᱴᱚᱜ ᱨᱤᱯᱳᱨᱴᱟᱨ ᱥᱩᱫᱷᱤᱨ ᱪᱳᱣᱫᱷᱩᱨᱤ ᱦᱮᱢᱚᱱᱛ ᱥᱚᱨᱮᱱᱟᱜ ᱤᱫᱤ ᱠᱟᱛᱮ ᱞᱟᱹᱭ ᱚᱠᱛᱚ ᱟᱹᱫᱤᱵᱟᱹᱥᱤ ᱵᱤᱨ ᱨᱮᱠᱚ ᱛᱟᱦᱮᱱ ᱠᱟᱛᱷᱟ ᱥᱟᱵ ᱨᱟᱠᱟᱵ ᱠᱟᱛᱮ ᱫᱤᱥᱚᱢ ᱨᱮᱱ ᱥᱟᱱᱟᱢ ᱟᱹᱫᱤᱵᱟᱹᱥᱤ ᱚᱯᱚᱢᱟᱱ ᱟᱠᱟᱫ ᱵᱚᱱᱟᱭ ᱢᱮᱱᱛᱮ ᱤᱧ ᱦᱚᱧ ᱢᱚᱱᱮᱭᱮᱫᱟ᱾ ᱥᱟᱶᱛᱮ ᱫᱤᱥᱚᱢ ᱨᱮᱱ ᱢᱟᱨᱟᱝ ᱢᱟᱨᱟᱝ ᱵᱩᱫᱽᱫᱷᱤᱡᱤᱵᱤ, ᱱᱮᱛᱟ, ᱢᱚᱱᱛᱨᱤ ᱠᱚᱦᱚᱸ ᱠᱚ ᱢᱚᱱᱮᱭᱮᱫᱟ᱾ ᱩᱠᱩᱨ ᱛᱤᱥᱦᱚᱸ ᱩᱯᱟᱹᱞ ᱵᱟᱦᱟ ᱨᱮᱱ ᱮᱢᱮᱞᱮ ᱮᱢᱯᱤ ᱠᱚ ᱵᱟᱹᱲᱤᱡ ᱠᱚ ᱠᱟᱹᱢᱤ ᱞᱮᱱᱠᱷᱟᱱ ᱩᱱ ᱚᱠᱛᱚ ᱫᱚ ᱪᱮᱫᱟᱜ ᱟᱞᱟᱝ ᱵᱟᱝ ᱩᱞᱴᱟᱹᱜ ᱛᱟᱭᱟ? ᱪᱟᱴᱚᱜ ᱵᱷᱟᱜᱮᱭᱟ, ᱢᱮᱱᱠᱷᱟᱱ ᱚᱱᱟ ᱨᱮᱱᱟᱜ ᱦᱚᱸ ᱞᱤᱢᱤᱴ ᱛᱟᱦᱮᱱ ᱞᱟᱹᱠᱛᱤ ᱠᱟᱱᱟ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱥᱩᱫᱷᱤᱨ ᱪᱳᱣᱫᱷᱩᱨᱤ, ᱡᱟᱦᱟᱸᱭ ᱫᱚ ᱟᱡ ᱱᱤᱡᱮᱛᱮ ᱟᱹᱰᱤ ᱢᱟᱨᱟᱝ ᱱᱤᱭᱩᱡᱽ ᱨᱤᱯᱳᱨᱴᱟᱨᱮ ᱢᱚᱱᱮᱜᱼᱟᱭ, ᱛᱮᱦᱮᱧ ᱞᱮᱠᱟᱱ ᱫᱤᱱ ᱨᱮ ᱱᱚᱜᱼᱚᱭ ᱟᱵᱚ ᱟᱹᱫᱤᱵᱟᱹᱥᱤ ᱠᱚ ᱚᱯᱚᱢᱟᱱ ᱠᱮᱫ ᱵᱚᱱᱟᱭ, ᱛᱟᱢᱟᱢ ᱟᱹᱫᱤᱵᱟᱹᱥᱤ, ᱵᱷᱟᱨᱚᱛ ᱫᱤᱥᱚᱢ ᱨᱮᱱ ᱛᱟᱢᱟᱢ ᱟᱹᱫᱤᱵᱟᱹᱥᱤ ᱚᱱᱠᱟᱭ ᱚᱯᱚᱢᱟᱱ ᱠᱮᱫ ᱵᱚᱱᱟᱭ, ᱱᱚᱣᱟ ᱠᱤ ᱴᱷᱤᱠᱮ ᱠᱚᱨᱟᱣ ᱠᱮᱫᱟᱭ? ᱟᱨ ᱱᱩᱭ ᱡᱟᱦᱟᱸ ᱞᱮᱠᱟᱭ ᱠᱚᱨᱟᱣ ᱠᱟᱫᱟᱭ, ᱱᱚᱝᱠᱟ ᱜᱮᱛᱚ ᱟᱹᱰᱤ ᱦᱚᱲ ᱜᱮᱛᱚ ᱱᱚᱝᱠᱟ ᱫᱤᱱᱮᱨ ᱯᱚᱨ ᱫᱤᱱ ᱟᱵᱚ ᱪᱮᱛᱟᱱ ᱨᱮ ᱱᱚᱝᱠᱟ ᱡᱤᱱᱤᱥ ᱠᱚ ᱠᱚᱨᱟᱣ ᱤᱫᱤᱭᱮᱫᱟ᱾ ᱟᱨ ᱟᱵᱚ ᱦᱚᱸ ᱩᱱᱠᱩ ᱡᱚᱠᱷᱚᱱ ᱠᱷᱚᱢᱟ ᱠᱚ ᱦᱟᱛᱟᱣ ᱮᱫᱟ, ᱟᱵᱚ ᱦᱚᱸ ᱩᱱᱠᱩ ᱵᱚᱱ ᱠᱷᱚᱢᱟᱭᱮᱫ ᱠᱚᱣᱟ᱾ ᱥᱩᱫᱷᱤᱨ ᱪᱳᱣᱫᱷᱩᱨᱤ ᱦᱚᱸ ᱧᱮᱞᱮ ᱯᱮ, ᱠᱤᱪᱷᱩ ᱫᱤᱱ ᱢᱚᱫᱽᱫᱷᱮ ᱨᱮᱜᱮ ᱟᱡ ᱥᱳᱥᱟᱞ ᱢᱤᱰᱤᱭᱟ ᱨᱮ ᱵᱟᱝᱠᱷᱟᱱ ᱴᱩᱭᱤᱴ ᱠᱟᱛᱮ ᱡᱟᱦᱟᱸ ᱞᱮᱠᱟ ᱠᱟᱛᱮ ᱜᱮ ᱞᱟᱹᱭᱟ ᱡᱮ ᱤᱧ ᱱᱚᱣᱟ ᱵᱷᱩᱞ ᱦᱩᱭ ᱠᱟᱱ ᱛᱤᱧᱟᱹ, ᱤᱠᱟᱹ ᱠᱟᱹᱧ ᱯᱮ, ᱤᱧᱟᱹᱜ ᱱᱚᱣᱟ ᱞᱟᱹᱭ ᱩᱪᱤᱛ ᱵᱟᱝ ᱛᱟᱦᱮᱸ ᱠᱟᱱ ᱛᱤᱧᱟᱹ᱾ ᱟᱵᱚ ᱦᱚᱸ ᱚᱱᱠᱟᱱ ᱜᱮᱭᱟᱵᱚᱱ, ᱟᱵᱚ ᱦᱚᱸ ᱩᱱᱠᱩ ᱵᱚᱱ ᱠᱷᱚᱢᱟ ᱠᱚᱣᱟ᱾ ᱢᱮᱱᱠᱷᱟᱱ ᱵᱟᱝ, ᱤᱧ ᱫᱩᱧ ᱞᱟᱹᱭᱟ ᱱᱚᱝᱠᱟ ᱫᱤᱱᱮᱨ ᱯᱚᱨ ᱫᱤᱱ ᱱᱚᱣᱟ ᱡᱤᱱᱤᱥ ᱠᱚ ᱵᱟᱹᱲᱛᱤ ᱤᱫᱤᱜ ᱠᱟᱱᱟ᱾ ᱟᱨ ᱱᱚᱣᱟ ᱡᱩᱫᱤ ᱮᱜᱮᱱᱥᱴ ᱨᱮ ᱡᱩᱫᱤ ᱪᱮᱫ ᱦᱚᱸ ᱵᱟᱵᱚᱱ ᱞᱟᱹᱭ ᱫᱟᱲᱮᱭᱟᱜᱼᱟ ᱥᱮ ᱵᱟᱵᱚᱱ ᱞᱟᱹᱲᱦᱟᱹᱭ ᱫᱟᱲᱮᱭᱟᱜᱼᱟ, ᱛᱟᱦᱚᱞᱮ ᱱᱚᱣᱟ ᱫᱚ ᱪᱟᱞᱟᱣ ᱤᱫᱤᱜ ᱜᱮᱭᱟ᱾ ᱡᱮᱦᱮᱛᱩ ᱟᱵᱚᱣᱟᱜ SC ST Prevention of Atrocities Act ᱢᱮᱱᱟᱜ ᱛᱟᱵᱚᱱᱟ, ᱱᱚᱣᱟ ᱤᱫᱤ ᱠᱟᱛᱮ ᱞᱟᱹᱲᱦᱟᱹᱭ ᱨᱮᱱᱟᱜ ᱢᱤᱫᱴᱟᱝ ᱫᱟᱣ ᱢᱮᱱᱟᱜ ᱛᱟᱵᱚᱱᱟ, ᱪᱮᱫᱟᱜ ᱟᱵᱚᱱ ᱵᱟᱵᱚᱱ ᱞᱟᱹᱲᱦᱟᱹᱭ ᱠᱟᱱᱟ? ᱚᱱᱟ ᱤᱧ ᱢᱟᱱᱮ ᱵᱟᱹᱧ ᱵᱩᱡᱽ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱤᱧᱟᱹᱜ ᱯᱟᱨᱥᱚᱱᱟᱞ ᱚᱯᱤᱱᱤᱭᱚᱱ ᱫᱚ ᱦᱩᱭᱩᱜ ᱠᱟᱱᱟ ᱡᱮ ᱱᱚᱣᱟ ᱤᱫᱤ ᱠᱟᱛᱮ ᱟᱵᱚ ᱞᱟᱹᱲᱦᱟᱹᱭ ᱥᱮ ᱠᱮᱥ ᱞᱟᱹᱠᱛᱤ ᱠᱟᱱ ᱛᱟᱵᱚᱱᱟ, ᱟᱨ ᱱᱚᱣᱟ ᱠᱮᱥ ᱡᱟᱛᱮ ᱠᱚᱨᱮ ᱥᱩᱯᱨᱤᱢ ᱠᱳᱨᱴ ᱫᱷᱟᱹᱵᱤᱡ ᱪᱟᱞᱟᱜ ᱢᱟ, ᱚᱱᱟ ᱞᱟᱹᱜᱤᱫ ᱥᱟᱱᱟᱢ ᱠᱚᱜᱮ ᱴᱷᱮᱱᱤᱧ ᱱᱮᱦᱚᱨᱚᱜ ᱠᱟᱱᱟ᱾ ᱥᱳᱥᱟᱞ ᱢᱤᱰᱤᱭᱟ ᱠᱚᱨᱮ ᱥᱟᱶᱛᱮ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ ᱴᱩᱭᱴᱟᱨ ᱨᱮ ᱡᱚᱛᱚ ᱦᱚᱲ ᱴᱩᱭᱤᱴ ᱛᱟᱵᱚᱱ ᱯᱮ ᱡᱮ ᱦᱮᱥᱴᱮᱜᱽ ᱮᱨᱮᱥᱴ ᱥᱩᱫᱷᱤᱨ ᱪᱳᱣᱫᱷᱩᱨᱤ᱾ ᱱᱚᱣᱟ ᱠᱷᱟᱱ ᱜᱮ ᱡᱚᱛᱚ ᱠᱤᱪᱷᱩ ᱴᱷᱤᱠ ᱜᱚᱫᱚᱜᱼᱟ᱾ ᱱᱚᱣᱟ ᱡᱩᱫᱤ ᱡᱚᱛᱚ ᱦᱚᱲ, ᱢᱮᱠᱥᱤᱢᱟᱢ ᱦᱚᱲ, ᱟᱹᱰᱤ ᱦᱚᱲ ᱜᱮ ᱡᱩᱫᱤ ᱵᱚᱱ ᱴᱩᱭᱤᱴ ᱫᱟᱲᱮᱭᱟᱜᱼᱟ, ᱟᱨ ᱢᱤᱫ ᱫᱤᱱ ᱵᱟᱝ ᱢᱤᱫ ᱫᱤᱱ ᱱᱚᱣᱟ ᱠᱷᱚᱵᱚᱨ ᱡᱩᱫᱤ ᱥᱩᱯᱨᱤᱢ ᱠᱳᱨᱴ ᱨᱮ ᱪᱟᱞᱟᱜᱼᱟ, ᱛᱟᱦᱚᱞᱮ ᱩᱱᱤ ᱠᱚ ᱮᱨᱮᱥᱴ ᱛᱮᱠᱚ ᱵᱟᱫᱽᱫᱷᱚᱜᱼᱟ, ᱟᱨ ᱵᱟᱝᱠᱷᱟᱱ ᱡᱟᱦᱟᱱᱟᱜ ᱵᱟᱝ ᱡᱟᱦᱟᱱᱟᱜ ᱢᱤᱫᱴᱟᱝ ᱟᱭᱤᱱᱤ ᱵᱮᱵᱚᱥᱛᱷᱟ ᱦᱟᱛᱟᱣᱟ᱾ ᱢᱟ ᱮᱱᱠᱷᱟᱱ ᱱᱚᱣᱟ ᱠᱟᱛᱷᱟ ᱡᱚᱛᱚ ᱦᱚᱲ ᱵᱟᱲᱟᱭ ᱦᱚᱪᱚ ᱠᱚ ᱛᱟᱵᱚᱱ ᱯᱮ ᱥᱮᱭᱟᱨ ᱠᱟᱛᱮ, ᱟᱨ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱥᱟᱱᱟᱢ ᱠᱚᱜᱮ ᱟᱨᱚ ᱫᱚᱦᱲᱟ ᱜᱟᱱᱛᱮ ᱡᱚᱦᱟᱨ᱾